ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱜᱚᱵᱷᱢᱮᱱᱴ ᱱᱚᱣᱟ ᱤᱫᱤ ᱠᱟᱛᱮ ᱱᱤᱛ ᱦᱟᱹᱵᱤᱡ ᱢᱤᱫ ᱢᱚᱪᱟ ᱵᱟᱭ ᱨᱟᱲᱟ ᱟᱠᱟᱫᱼᱟ᱾ ᱜᱟᱛᱮ ᱠᱚ, ᱯᱨᱚᱢᱟᱱ ᱮᱱᱟ ᱥᱮ ᱯᱨᱩᱯᱷ ᱮᱱᱟ ᱡᱮ ᱵᱚᱞᱮ ᱱᱤᱛ ᱦᱚᱸ ᱟᱵᱚ ᱵᱷᱟᱨᱚᱛ ᱫᱤᱥᱚᱢ ᱥᱟᱱᱛᱟᱞ ᱮᱠᱚᱛᱟ ᱜᱮᱭᱟᱵᱚᱱ, ᱢᱤᱫ ᱡᱳᱴ ᱜᱮᱭᱟᱵᱚᱱ, ᱢᱤᱫ ᱥᱟᱛ ᱜᱮᱭᱟᱵᱚᱱ᱾ ᱪᱮᱫᱟᱜ ᱱᱚᱣᱟ ᱠᱟᱛᱷᱟᱧ ᱢᱮᱱᱫᱟ? ᱡᱮ ᱵᱚᱞᱮ ᱢᱟᱸᱫᱷᱮᱨ ᱦᱤᱞᱳᱜ ᱨᱮ, ᱡᱟᱦᱟᱸ ᱫᱚ 28 ᱛᱟᱹᱨᱤᱠᱷ ᱦᱤᱞᱳᱜ ᱨᱮ ᱢᱤᱫᱴᱟᱝ ᱯᱳᱥᱴ ᱨᱮᱱᱟᱜ ᱠᱟᱛᱷᱟᱧ ᱢᱮᱛᱟᱜ ᱯᱮ ᱛᱟᱦᱮᱱᱟ, ᱡᱟᱦᱟᱸ ᱫᱚ ᱟᱵᱚᱨᱮᱱ ᱥᱩᱯᱟᱨᱥᱴᱟᱨ ᱯᱨᱤᱭᱟ ᱦᱮᱢᱵᱨᱚᱢ ᱥᱮ ᱥᱩᱯᱟᱨᱥᱴᱟᱨ ᱞᱚᱠᱷᱚᱱ ᱥᱚᱨᱮᱱ ᱡᱟᱦᱟᱸ ᱠᱤᱱ ᱢᱮᱱ ᱞᱮᱜᱼᱟ ᱡᱮ ᱥᱟᱱᱟᱢ ᱦᱚᱲ ᱱᱚᱣᱟ ᱵᱚᱱ ᱯᱳᱥᱴᱟ, ᱱᱚᱣᱟ ᱡᱟᱦᱟᱸ ᱯᱮ ᱧᱮᱞ ᱧᱟᱢᱮᱫ ᱠᱟᱱᱟ ᱱᱚᱣᱟ ᱯᱟᱦᱴᱟ ᱨᱮ, ᱱᱚᱣᱟ ᱵᱚᱱ ᱯᱳᱥᱴᱟ᱾ ᱱᱚᱣᱟ ᱨᱮ ᱟᱵᱚ ᱥᱟᱱᱛᱟᱞ ᱦᱚᱯᱚᱱ ᱟᱥᱟᱢ ᱯᱚᱱᱚᱛ ᱨᱮ ᱡᱟᱦᱟᱸ ᱛᱤᱱᱟᱹᱜ ᱜᱮ ᱠᱷᱚᱭ ᱠᱷᱚᱛᱤ ᱦᱩᱭ ᱠᱟᱱ ᱛᱟᱠᱚᱣᱟ, ᱡᱟᱦᱟᱸ ᱚᱫᱷᱤᱠᱟᱨ ᱵᱟᱠᱚ ᱧᱟᱢᱮᱫ ᱠᱟᱱᱟ, ᱡᱟᱦᱟᱸ ᱫᱩᱠ ᱨᱮ ᱢᱮᱱᱟᱜ ᱠᱚᱣᱟ, ᱠᱚᱥᱴᱚ ᱨᱮ ᱢᱮᱱᱟᱜ ᱠᱚᱣᱟ, ᱱᱚᱣᱟ ᱯᱳᱥᱴ ᱢᱟᱫᱽᱫᱷᱚᱢ ᱛᱮ, ᱱᱚᱣᱟ ᱢᱮᱥᱮᱡᱽ ᱢᱟᱫᱽᱫᱷᱚᱢ ᱛᱮ ᱥᱟᱱᱟᱢ ᱯᱨᱚᱥᱟᱥᱚᱱ ᱨᱮᱱ ᱦᱚᱲ, ᱢᱚᱱᱛᱨᱤ, ᱡᱟᱦᱟᱸ ᱛᱤᱱᱟᱹᱜ ᱜᱮ ᱮᱢᱮᱞᱮ ᱢᱮᱱᱟᱜ ᱠᱚᱣᱟ, ᱡᱟᱦᱟᱱᱟᱜ ᱞᱟᱹᱴᱩ ᱞᱟᱹᱴᱩ ᱯᱨᱚᱫᱷᱟᱱ ᱢᱚᱱᱛᱨᱤ ᱫᱨᱚᱯᱚᱫᱤ ᱢᱩᱨᱢᱩ ᱡᱟᱦᱟᱸᱭ ᱨᱟᱥᱴᱨᱚᱯᱚᱛᱤ ᱢᱮᱱᱟᱭᱟ, ᱥᱟᱱᱟᱢ ᱦᱚᱲ ᱴᱷᱮᱱ ᱱᱚᱣᱟ ᱢᱮᱥᱮᱡᱽ ᱥᱮ ᱯᱳᱥᱴ ᱥᱮᱴᱮᱨ ᱨᱮᱱᱟᱜ ᱠᱟᱛᱷᱟ ᱛᱟᱦᱮᱸ ᱠᱟᱱᱟ᱾ ᱛᱚᱵᱮ ᱜᱟᱛᱮ ᱠᱚ, 28 ᱛᱟᱹᱨᱤᱠᱷ ᱦᱤᱞᱳᱜ ᱡᱟᱦᱟᱸ ᱟᱵᱚ ᱡᱳᱴ ᱵᱚᱱ ᱫᱮᱠᱷᱟᱣ ᱠᱮᱫᱟ, ᱮᱠᱚᱛᱟ ᱵᱚᱱ ᱫᱮᱠᱷᱟᱣ ᱠᱮᱫᱟ, ᱥᱟᱹᱨᱤᱜᱮ ᱧᱮᱞ ᱠᱟᱛᱮ ᱟᱨ ᱟᱸᱡᱚᱢ ᱠᱟᱛᱮ ᱟᱹᱰᱤ ᱛᱮ ᱨᱟᱹᱥᱠᱟᱹ ᱵᱩᱡᱷᱟᱹᱣ ᱮᱱᱟ, ᱟᱹᱰᱤ ᱛᱮ ᱠᱩᱥᱤ ᱵᱩᱡᱷᱟᱹᱣ ᱮᱱᱟ᱾ ᱢᱮᱱᱠᱷᱟᱱ ᱜᱟᱛᱮ ᱠᱚ, ᱥᱟᱶᱛᱮ ᱟᱹᱰᱤ ᱫᱩᱠ ᱦᱚᱸ ᱵᱩᱡᱷᱟᱹᱣ ᱮᱱᱟ ᱥᱮ ᱫᱩᱠ ᱦᱚᱸ ᱟᱹᱭᱠᱟᱹᱜ ᱠᱟᱱᱟ᱾ ᱛᱚ ᱪᱮᱫᱟᱜ ᱚᱱᱟ ᱫᱩᱠ ᱟᱹᱭᱠᱟᱹᱜ ᱠᱟᱱᱟ, ᱚᱱᱟ ᱫᱩᱠ ᱦᱚᱸᱧ ᱟᱸᱡᱚᱢ ᱟᱵᱚᱱᱟ, ᱪᱮᱫ ᱠᱷᱟᱹᱛᱤᱨ ᱛᱮ ᱫᱩᱠ ᱟᱹᱭᱠᱟᱹᱜ ᱠᱟᱱᱟ᱾ ᱛᱚ ᱱᱚᱣᱟ ᱜᱮ ᱵᱤᱥᱛᱟᱨ ᱵᱷᱟᱵᱮ ᱠᱟᱛᱷᱟ ᱟᱵᱚᱱ, ᱜᱟᱞᱢᱟᱨᱟᱣ ᱟᱵᱚᱱ, ᱞᱟᱹᱭ ᱟᱯᱮ ᱛᱟᱵᱚᱱᱟᱹᱧ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱜᱟᱛᱮ ᱠᱚ, ᱤᱧ ᱵᱟᱲᱟᱭ ᱦᱚᱪᱚᱭᱮᱫ ᱯᱮᱭᱟ ᱡᱮ 28 ᱛᱟᱹᱨᱤᱠᱷ ᱦᱤᱞᱳᱜ ᱡᱟᱦᱟᱸ ᱯᱳᱥᱴ ᱨᱮᱱᱟᱜ ᱠᱟᱛᱷᱟ ᱛᱟᱦᱮᱸ ᱠᱟᱱᱟ, ᱫᱤᱥᱚᱢ ᱦᱚᱲ ᱡᱟᱦᱟᱸ ᱞᱮᱠᱟ ᱵᱚᱱ ᱥᱟᱯᱳᱨᱴ ᱠᱮᱫᱟ ᱥᱮ ᱵᱚᱱ ᱯᱳᱥᱴ ᱠᱮᱫᱟ, ᱥᱮ ᱢᱚᱱᱛᱨᱤ ᱫᱷᱟᱹᱨᱤᱡ ᱥᱮ ᱮᱢᱮᱞᱮ ᱡᱟᱦᱟᱸ ᱛᱤᱱᱟᱹᱜ ᱜᱮ ᱨᱟᱥᱴᱨᱚᱯᱚᱛᱤ ᱢᱮᱱᱟᱜ ᱠᱚ, ᱡᱟᱦᱟᱸ ᱛᱤᱱᱟᱹᱜ ᱜᱮ ᱨᱟᱥᱴᱨᱚᱯᱚᱛᱤ ᱫᱷᱟᱹᱨᱤᱡ, ᱯᱨᱚᱫᱷᱟᱱ ᱢᱚᱱᱛᱨᱤ ᱫᱷᱟᱹᱨᱤᱡ ᱟᱵᱚ ᱥᱮᱴᱮᱨ ᱵᱚᱱ ᱢᱮᱱ ᱞᱮᱜᱼᱟ, ᱥᱮ ᱵᱚᱱ ᱜᱩᱱᱟᱹᱱ ᱞᱮᱱᱟ, ᱦᱩᱫᱤᱥ ᱞᱮᱱᱟ ᱵᱚᱱ ᱡᱮ ᱵᱚᱞᱮ ᱟᱵᱚ ᱱᱚᱣᱟ ᱢᱮᱥᱮᱡᱽ ᱢᱟᱫᱽᱫᱷᱚᱢ ᱛᱮ ᱥᱚᱨᱠᱟᱨ ᱵᱟᱲᱟᱭ ᱦᱚᱪᱚ ᱠᱟᱛᱮ ᱟᱵᱚᱣᱟᱜ ᱡᱟᱦᱟᱸ ᱯᱨᱚᱵᱞᱮᱢ ᱠᱟᱱᱟ ᱚᱱᱟ ᱥᱚᱞᱵᱷᱚᱜᱼᱟ, ᱱᱚᱣᱟ ᱵᱚᱱ ᱦᱩᱫᱤᱥ ᱞᱮᱱᱟ᱾ ᱢᱮᱱᱠᱷᱟᱱ ᱛᱮᱦᱮᱧ ᱜᱚᱴᱟ ᱱᱮᱥᱱᱟᱞ ᱞᱮᱵᱮᱞ ᱨᱮ ᱪᱟᱞᱟᱣ ᱮᱱᱟ, ᱩᱱᱟᱹᱜ ᱠᱟᱡᱟᱠ ᱵᱷᱟᱭᱨᱟᱞ ᱮᱱᱟ, ᱜᱚᱴᱟ ᱫᱤᱥᱚᱢ ᱯᱟᱥᱱᱟᱣ ᱮᱱᱟ, ᱮᱱᱛᱮ ᱨᱮᱦᱚᱸ ᱞᱟᱹᱴᱩ ᱱᱤᱭᱩᱡᱽ ᱪᱮᱱᱮᱞ ᱵᱟᱞᱟ ᱱᱚᱣᱟ ᱡᱤᱱᱤᱥ ᱵᱟᱝ ᱠᱚ ᱠᱚᱵᱷᱟᱨ ᱞᱮᱫᱟ᱾ ᱪᱮᱫᱟᱜ ᱵᱟᱝ ᱠᱚ ᱠᱚᱵᱷᱟᱨ ᱞᱮᱫᱟ ᱵᱷᱟᱹᱭ? ᱛᱮᱦᱮᱧ ᱟᱥᱟᱢ ᱯᱚᱱᱚᱛ ᱨᱮ ᱥᱚᱨᱠᱟᱨ ᱨᱮ ᱛᱤᱸᱜᱩ ᱠᱟᱫᱮᱭᱟ ᱚᱠᱚᱭ? ᱟᱵᱚ ᱥᱟᱱᱛᱟᱞ ᱟᱹᱫᱤᱵᱟᱹᱥᱤ᱾ ᱟᱨ ᱛᱮᱦᱮᱧ ᱟᱵᱚ ᱥᱟᱶ ᱛᱮᱜᱮ ᱱᱚᱝᱠᱟ ᱵᱟᱫᱥᱩᱞᱩᱠ ᱦᱩᱭᱩᱜᱚᱜ ᱠᱟᱱᱟ, ᱡᱟᱦᱟᱸ ᱟᱵᱚ ᱥᱟᱶᱛᱮ ᱠᱷᱚᱭ ᱠᱷᱚᱛᱤ ᱦᱩᱭᱩᱜᱚᱜ ᱠᱟᱱᱟ, ᱡᱟᱦᱟᱸ ᱡᱟᱭ ᱡᱩᱞᱩᱢ ᱠᱚᱪᱞᱚᱱ ᱦᱩᱭᱩᱜᱚᱜ ᱠᱟᱱᱟ, ᱚᱱᱟ ᱨᱮᱱᱟᱜ ᱱᱮᱭᱟᱭ ᱵᱟᱵᱚᱱ ᱧᱟᱢ ᱮᱫᱟ, ᱵᱤᱪᱟᱹᱨ ᱵᱟᱵᱚᱱ ᱧᱟᱢ ᱮᱫᱟ, ᱛᱮᱦᱮᱧ ᱚᱱᱟ ᱠᱟᱨᱚᱱ ᱛᱮ ᱩᱱᱠᱩ ᱵᱚᱱ ᱨᱤᱠᱳᱭᱮᱥᱴ ᱞᱮᱫ ᱠᱚᱣᱟ, ᱢᱮᱱᱠᱷᱟᱱ ᱟᱵᱚᱣᱟᱜ ᱵᱟᱝ ᱠᱚ ᱢᱮᱫ ᱞᱩᱛᱩᱨ ᱮᱫᱟ, ᱦᱮᱸ ᱥᱮ ᱵᱟᱝ? ᱟᱹᱰᱤ ᱛᱮ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ ᱜᱟᱛᱮ ᱠᱚ ᱱᱤᱭᱟᱹ ᱫᱚ, ᱦᱮᱸ ᱥᱮ ᱵᱟᱝ? ᱛᱚᱵᱮ ᱚᱱᱟᱜᱤᱧ ᱢᱮᱱᱟ ᱡᱮ ᱵᱚᱞᱮ ᱡᱟᱦᱟᱸ ᱞᱮᱠᱟ ᱥᱳᱥᱟᱞ ᱢᱤᱰᱤᱭᱟ ᱛᱟᱞᱟᱨᱮ ᱟᱵᱚ ᱡᱳᱴ ᱵᱚᱱ ᱫᱮᱠᱷᱟᱣ ᱠᱮᱫᱟ, ᱮᱠᱚᱛᱟ ᱵᱚᱱ ᱫᱮᱠᱷᱟᱣ ᱠᱮᱫᱟ, ᱴᱷᱤᱠ ᱱᱚᱝᱠᱟ ᱜᱮ ᱨᱤᱭᱮᱞ ᱨᱮᱦᱚᱸ ᱛᱮᱦᱮᱧ ᱡᱟᱦᱟᱸ ᱛᱤᱱᱟᱹᱜ ᱜᱮ ᱥᱟᱱᱛᱟᱞ ᱟᱹᱫᱤᱵᱟᱹᱥᱤ ᱢᱮᱱᱟᱜ ᱵᱚᱱᱟ, ᱠᱷᱟᱹᱞᱤ ᱥᱟᱱᱛᱟᱞ ᱢᱚᱛᱚᱭᱟᱜ ᱠᱟᱛᱷᱟ ᱫᱚ ᱵᱟᱹᱧ ᱢᱮᱱᱫᱟ ᱱᱟᱦᱟᱜ, ᱡᱟᱦᱟᱸ ᱛᱤᱱᱟᱹᱜ ᱜᱮ ᱟᱵᱚ ᱥᱚᱢᱟᱡᱽ ᱨᱮ, ᱟᱵᱚ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱥᱚᱢᱟᱡᱽ ᱨᱮᱱ, ᱥᱟᱱᱛᱟᱞ ᱥᱚᱢᱟᱡᱽ ᱨᱮᱱ ᱦᱚᱲ ᱢᱮᱱᱟᱜ ᱵᱚᱱᱟ, ᱮᱠᱚᱛᱟ ᱦᱩᱭᱩᱜ ᱛᱟᱵᱚᱱᱟ, ᱡᱟᱜᱽᱨᱩᱠᱚᱜ ᱦᱩᱭᱩᱜ ᱛᱟᱵᱚᱱᱟ᱾ ᱛᱮᱦᱮᱧ ᱟᱵᱚᱣᱟᱜ ᱠᱟᱛᱷᱟ ᱥᱚᱨᱠᱟᱨ ᱫᱷᱟᱹᱨᱤᱡ ᱯᱳᱸᱣᱪᱷᱟᱣ ᱮᱱᱟ, ᱢᱮᱱᱠᱷᱟᱱ ᱩᱱᱤ ᱟᱵᱚᱣᱟᱜ ᱡᱟᱦᱟᱸ ᱢᱮᱥᱮᱡᱽ ᱠᱟᱱᱟ, ᱡᱟᱦᱟᱸ ᱟᱵᱚᱣᱟᱜ ᱫᱩᱠ ᱠᱚᱥᱴᱚ ᱠᱟᱱᱟ, ᱵᱟᱭ ᱢᱮᱫ ᱞᱩᱛᱩᱨ ᱮᱫᱟ᱾ ᱥᱮ ᱢᱚᱱᱛᱨᱤ ᱦᱚᱸ ᱫᱷᱟᱹᱨᱤᱡ ᱦᱚᱸ ᱥᱮᱴᱮᱨ ᱮᱱᱟ, ᱵᱟᱝ ᱠᱚ ᱢᱮᱫ ᱞᱩᱛᱩᱨ ᱮᱫᱟ᱾ ᱪᱮᱫᱟᱜ ᱵᱟᱝ ᱠᱚ ᱢᱮᱫ ᱞᱩᱛᱩᱨᱟ ᱵᱷᱟᱹᱭ? ᱜᱩᱫᱤ ᱨᱮ ᱚᱠᱚᱭ ᱫᱩᱲᱩᱵ, ᱩᱱᱠᱩ ᱢᱚᱱᱛᱨᱤ ᱠᱚ ᱚᱠᱚᱭ ᱫᱩᱲᱩᱵ ᱮᱫ ᱠᱚᱣᱟ? ᱟᱵᱚ ᱵᱚᱱ ᱫᱩᱲᱩᱵ ᱮᱫ ᱠᱚᱣᱟ᱾ ᱢᱮᱱᱠᱷᱟᱱ ᱟᱵᱚᱣᱟᱜ ᱠᱟᱛᱷᱟ, ᱟᱵᱚᱣᱟᱜ ᱨᱤᱠᱳᱭᱮᱥᱴ ᱡᱟᱦᱟᱸ ᱠᱟᱱᱟ, ᱟᱵᱚᱣᱟᱜ ᱫᱩᱠ ᱠᱚᱥᱴᱚ ᱪᱮᱫ ᱠᱟᱱᱟ, ᱵᱟᱝ ᱠᱚ ᱵᱩᱡᱷᱟᱹᱣᱮᱫ ᱠᱟᱱᱟ᱾ ᱵᱩᱡᱷᱟᱹᱣ ᱫᱟᱯᱮ? ᱟᱹᱰᱤ ᱪᱤᱱᱛᱟᱹ ᱟᱨ ᱵᱷᱟᱵᱽᱱᱟ ᱨᱮᱱᱟᱜ ᱠᱟᱛᱷᱟ ᱠᱟᱱᱟ ᱜᱟᱛᱮ ᱠᱚ, ᱡᱮ ᱵᱚᱞᱮ ᱟᱵᱚ ᱥᱟᱱᱛᱟᱞ ᱦᱚᱯᱚᱱ, ᱟᱯᱮ ᱵᱟᱲᱟᱭ ᱜᱮᱭᱟ ᱟᱥᱟᱢ ᱯᱚᱱᱚᱛ ᱨᱮ ᱛᱤᱱᱟᱹᱜ ᱠᱚᱥᱴᱚ ᱟᱨ ᱫᱩᱠ ᱨᱮ ᱢᱮᱱᱟᱜ ᱵᱚᱱᱟ᱾ ᱟᱨ ᱠᱟᱛᱷᱟ ᱫᱚ ᱦᱩᱭᱩᱜ ᱠᱟᱱᱟ ᱜᱟᱛᱮ ᱠᱚ, ᱡᱮ ᱵᱚᱞᱮ ᱤᱧ ᱡᱟᱦᱟᱸ ᱞᱮᱠᱟᱧ ᱞᱟᱹᱭ ᱦᱚᱪᱚ ᱞᱮᱫᱟ ᱡᱮ ᱜᱟᱹᱰᱤ ᱪᱟᱠᱟ ᱡᱟᱢ ᱨᱮᱱᱟᱜ ᱠᱟᱛᱷᱟᱧ ᱞᱟᱹᱭ ᱦᱚᱪᱚ ᱞᱮᱫᱟ ᱱᱤᱭᱟᱹ ᱞᱟᱦᱟ᱾ ᱛᱚᱵᱮ ᱤᱧ ᱢᱮᱱᱟ ᱱᱚᱣᱟ ᱜᱮ ᱡᱮ ᱵᱚᱞᱮ ᱢᱤᱫ ᱵᱟᱨ ᱦᱚᱲᱟᱜ ᱠᱟᱹᱢᱤ ᱫᱚ ᱵᱟᱝ ᱠᱟᱱᱟ ᱱᱚᱣᱟ ᱫᱚ᱾ ᱥᱟᱱᱟᱢ ᱟᱹᱫᱤᱵᱟᱹᱥᱤ ᱥᱚᱢᱟᱡᱽ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱮᱠᱚᱛᱟ ᱦᱩᱭᱩᱜ ᱛᱟᱵᱚᱱᱟ᱾ ᱚᱠᱚᱭ ᱠᱟᱱᱟᱭ ᱤᱥᱟᱹᱭ, ᱚᱠᱚᱭ ᱠᱟᱱᱟᱭ ᱵᱤᱸᱫᱤᱱ, ᱚᱠᱚᱭ ᱠᱟᱱᱟᱭ ᱥᱟᱹᱨᱤ, ᱚᱠᱚᱭ ᱠᱟᱱᱟᱭ ᱥᱟᱨᱱᱟ, ᱚᱠᱚᱭ ᱠᱟᱱᱟᱭ ᱠᱩᱲᱢᱤ, ᱚᱠᱚᱭ ᱠᱟᱱᱟᱭ ᱢᱩᱱᱰᱟ, ᱚᱠᱚᱭ ᱠᱟᱱᱟᱭ ᱩᱨᱟᱣ, ᱪᱮᱫ ᱦᱚᱸ ᱧᱮᱞ ᱡᱟᱹᱨᱩᱲ ᱵᱟᱝ ᱠᱟᱱᱟ᱾ ᱢᱤᱫ ᱢᱚᱛ ᱠᱟᱛᱮ, ᱢᱤᱫ ᱞᱮᱵᱮᱞ ᱨᱮ ᱛᱟᱦᱮᱸ ᱠᱟᱛᱮ, ᱢᱤᱫ ᱥᱟᱶ ᱨᱮ ᱛᱟᱦᱮᱸ ᱠᱟᱛᱮ ᱛᱮᱦᱮᱧ ᱜᱟᱹᱰᱤ ᱪᱟᱠᱟ ᱡᱩᱫᱤ ᱵᱚᱱ ᱡᱟᱢᱟ, ᱱᱤᱦᱟᱹᱛᱤ ᱟᱵᱚᱣᱟᱜ ᱡᱟᱦᱟᱸ ᱠᱟᱛᱷᱟ ᱠᱟᱱᱟ, ᱡᱟᱦᱟᱸ ᱫᱩᱠ ᱠᱟᱱ ᱛᱟᱵᱚᱱᱟ, ᱡᱟᱦᱟᱸ ᱢᱮᱥᱮᱡᱽ ᱢᱟᱫᱽᱫᱷᱚᱢ ᱛᱮ ᱥᱮᱴᱮᱨ ᱠᱟᱛᱮ ᱨᱮᱦᱚᱸ ᱵᱟᱭ ᱵᱮᱸᱜᱮᱫ ᱠᱟᱣᱫᱟ, ᱛᱚ ᱚᱱᱟ ᱢᱚᱡᱽᱵᱩᱨ ᱠᱟᱛᱮ ᱩᱱᱤ ᱦᱟᱛ ᱞᱟᱜᱟᱣ ᱮᱭᱟ᱾ ᱢᱚᱡᱽᱵᱩᱨ ᱠᱟᱛᱮ ᱟᱵᱚᱣᱟᱜ ᱛᱟᱠᱞᱤᱯ ᱡᱟᱦᱟᱸ ᱠᱟᱱᱟ, ᱩᱱᱤ ᱥᱚᱞᱩᱥᱚᱱ ᱞᱟᱜᱟᱣ ᱮᱭᱟ᱾ ᱡᱟᱦᱟᱸᱭ ᱯᱟᱨᱴᱤ ᱛᱟᱦᱮᱱ ᱚᱠᱛᱚ ᱨᱮ ᱟᱥᱟᱢ ᱯᱚᱱᱚᱛ ᱨᱮ ᱟᱵᱚ ᱥᱟᱱᱛᱤ ᱵᱟᱝ ᱵᱚᱱ ᱧᱟᱢᱮᱫ ᱠᱟᱱᱟ, ᱩᱱᱤ ᱯᱟᱨᱴᱤ ᱪᱮᱛᱟᱱ ᱠᱷᱚᱱ ᱯᱨᱮᱥᱟᱨ ᱮ ᱧᱟᱢᱟᱭ᱾ ᱵᱩᱡᱷᱟᱹᱣ ᱫᱟᱯᱮ? ᱛᱮᱦᱮᱧ ᱞᱟᱹᱴᱩ ᱞᱟᱹᱴᱩ ᱱᱤᱭᱩᱡᱽ ᱪᱮᱱᱮᱞ ᱨᱮ, ᱡᱤ ᱱᱤᱭᱩᱡᱽ ᱨᱮ, ᱥᱮ ᱵᱟᱝ ᱟᱨᱦᱚᱸ ᱟᱭᱢᱟ ᱜᱚᱴᱮᱡ ᱱᱚᱝᱠᱟ ᱟᱵᱛᱟᱠ ᱱᱤᱭᱩᱡᱽ ᱨᱮ, ᱥᱮ ᱟᱭᱢᱟ ᱜᱚᱴᱮᱡ ᱱᱚᱝᱠᱟᱱᱟᱜ ᱱᱤᱭᱩᱡᱽ ᱪᱮᱱᱮᱞ ᱢᱮᱱᱟᱜᱼᱟ, ᱱᱚᱣᱟ ᱟᱵᱚᱣᱟᱜ ᱫᱩᱠ ᱠᱚᱥᱴᱚ ᱡᱟᱦᱟᱸ ᱠᱟᱱᱟ, ᱧᱮᱞ ᱫᱚᱠᱚ ᱧᱮᱞᱮᱫ ᱠᱟᱱ ᱜᱮᱭᱟ, ᱢᱮᱱᱠᱷᱟᱱ ᱵᱟᱝ ᱠᱚ ᱯᱨᱚᱠᱟᱥᱮᱫ ᱠᱟᱱᱟ, ᱥᱮ ᱫᱤᱥᱚᱢ ᱦᱚᱲ ᱨᱮ ᱱᱮᱥᱱᱟᱞ ᱱᱤᱭᱩᱡᱽ ᱵᱟᱝ ᱠᱚ ᱵᱮᱱᱟᱣ ᱮᱫᱟ᱾ ᱵᱩᱡᱷᱟᱹᱣ ᱫᱟᱯᱮ? ᱛᱟᱦᱞᱮ ᱟᱵᱚ ᱥᱟᱶᱛᱮ ᱛᱤᱱᱟᱹᱜ ᱜᱟᱱ ᱟᱵᱚ ᱥᱟᱶᱛᱮ ᱵᱷᱮᱫᱽ ᱵᱷᱟᱣ ᱦᱩᱭᱩᱜᱚᱜ ᱠᱟᱱᱟ᱾ ᱛᱚ ᱚᱱᱟᱛᱤᱧ ᱢᱮᱱᱟ ᱡᱮ ᱵᱚᱭᱦᱟ ᱠᱚ, ᱱᱤᱛ ᱦᱚᱸ ᱥᱚᱢᱚᱭ ᱢᱮᱱᱟᱜ ᱜᱮᱛᱟ ᱵᱚᱱᱟ, ᱚᱠᱛᱚ ᱢᱮᱱᱟᱜ ᱜᱮᱛᱟ ᱵᱚᱱᱟ᱾ ᱱᱤᱭᱟᱹ ᱚᱠᱛᱚ ᱨᱮ ᱡᱩᱫᱤ ᱵᱟᱝ ᱵᱚᱱ ᱡᱩᱢᱤᱫᱚᱜᱼᱟ, ᱱᱚᱝᱠᱟ ᱱᱚᱝᱠᱟ ᱛᱮᱜᱮ ᱟᱵᱚ ᱥᱟᱱᱟᱢ ᱠᱚ ᱠᱚᱪᱞᱚᱱ ᱞᱟᱸᱜᱟ ᱪᱟᱵᱟ ᱵᱚᱱᱟ ᱠᱚ, ᱡᱟᱞᱟ ᱵᱚᱱᱟ ᱠᱚ, ᱛᱤᱦᱤᱧ ᱥᱟᱱᱟᱢ ᱠᱚ ᱢᱮᱴᱟᱣ ᱪᱟᱵᱟ ᱵᱚᱱᱟ ᱥᱟᱱᱛᱟᱞ ᱟᱹᱫᱤᱵᱟᱹᱥᱤ ᱚᱠᱚᱭ ᱠᱚ ᱛᱟᱦᱮᱸ ᱠᱟᱱᱟ ᱢᱮᱱᱛᱮ ᱟᱥᱟᱢ ᱯᱚᱱᱚᱛ ᱨᱮ, ᱦᱮᱸ ᱥᱮ ᱵᱟᱝ? ᱟᱹᱰᱤ ᱛᱮ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ ᱫᱚ᱾ ᱛᱚ ᱱᱚᱣᱟ, ᱚᱱᱟᱛᱮ ᱱᱮᱦᱚᱨ ᱟᱨᱫᱟᱥ ᱢᱮᱱᱟᱜᱼᱟ ᱡᱮ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚᱣᱟ ᱟᱵᱚ ᱥᱚᱢᱟᱡᱽ ᱨᱮ, ᱡᱟᱦᱟᱸ ᱛᱤᱱᱟᱹᱜ ᱜᱮ ᱟᱵᱚ ᱥᱚᱢᱟᱡᱽ ᱨᱮ ᱟᱹᱫᱤᱵᱟᱹᱥᱤ ᱵᱚᱭᱦᱟ ᱠᱚ ᱢᱮᱱᱟᱜ ᱠᱚᱣᱟ, ᱦᱳ, ᱢᱩᱱᱰᱟ, ᱩᱨᱟᱣ, ᱠᱩᱨᱢᱤ, ᱢᱟᱦᱟᱛᱚ, ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱮ ᱥᱟᱱᱛᱟᱞ ᱦᱚᱯᱚᱱ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱦᱚᱲ ᱴᱷᱮᱱ ᱱᱮᱦᱚᱨ ᱟᱨᱫᱟᱥ ᱛᱟᱦᱮᱱ ᱠᱟᱱᱟ, ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱛᱟᱵᱚᱱᱟ, ᱥᱟᱱᱟᱢ ᱦᱚᱲ ᱴᱷᱮᱱ ᱟᱨᱫᱟᱥ ᱛᱟᱦᱮᱱ ᱠᱟᱱᱟ ᱡᱮ ᱵᱚᱞᱮ ᱱᱚᱣᱟ ᱡᱟᱦᱟᱸ ᱢᱟᱢᱞᱟ ᱠᱟᱱ ᱛᱟᱵᱚᱱᱟ, ᱜᱷᱚᱴᱚᱱᱟ ᱠᱟᱱ ᱛᱟᱵᱚᱱᱟ, ᱛᱮᱦᱮᱧ ᱪᱮᱛᱟᱱ ᱠᱮᱱᱫᱨᱚ ᱥᱚᱨᱠᱟᱨ ᱫᱷᱟᱹᱨᱤᱡ ᱥᱮᱴᱮᱨ ᱞᱟᱹᱜᱤᱫ ᱛᱮ ᱛᱮᱦᱮᱧ ᱨᱮᱞ ᱛᱷᱟᱢᱟᱣ ᱞᱟᱜᱟᱣ ᱵᱚᱱᱟ, ᱨᱮᱞ ᱵᱚᱱ ᱦᱟᱲᱛᱟᱞᱟ, ᱨᱮᱞ ᱪᱟᱠᱟ ᱵᱚᱱ ᱡᱟᱢᱟ, ᱜᱟᱹᱰᱤ ᱵᱚᱱ ᱡᱟᱢᱟ, ᱜᱟᱹᱰᱤ ᱵᱚᱱ ᱮᱥᱮᱫᱟ, ᱛᱟᱠᱮ ᱥᱚᱨᱠᱟᱨ ᱫᱷᱟᱹᱨᱤᱡ ᱱᱚᱣᱟ ᱠᱟᱛᱷᱟ ᱥᱮᱴᱮᱨᱚᱜ ᱢᱟ᱾ ᱤᱧ ᱫᱚ ᱱᱚᱣᱟ ᱜᱤᱧ ᱢᱮᱱᱟ᱾ ᱴᱷᱤᱠ ᱜᱮᱭᱟ, ᱛᱚ ᱤᱧ ᱢᱚᱛᱚᱡ ᱢᱮᱱ ᱠᱟᱛᱮ ᱫᱚ ᱵᱟᱝ ᱦᱩᱭᱩᱜᱼᱟ ᱵᱚᱭᱦᱟ, ᱟᱯᱮ ᱠᱚᱣᱟᱜ ᱥᱟᱯᱳᱨᱴ ᱞᱟᱜᱟᱜᱼᱟ᱾ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱮᱱᱠᱷᱟᱡ ᱫᱤᱥᱚᱢ ᱦᱚᱲ ᱟᱭᱢᱟ ᱠᱚ ᱵᱟᱲᱟᱭ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱠᱚ᱾ ᱛᱚ ᱪᱚᱞᱚ ᱮᱱᱠᱷᱟᱱ ᱠᱟᱛᱷᱟ ᱵᱟᱝ ᱠᱟᱛᱮ ᱫᱩᱠ ᱨᱮᱱᱟᱜ ᱠᱟᱛᱷᱟ ᱪᱮᱫ ᱠᱟᱱᱟ ᱟᱵᱚᱣᱟᱜ, ᱚᱱᱟ ᱞᱚᱠᱷᱚᱱ ᱥᱚᱨᱮᱱ ᱡᱟᱦᱟᱸᱭ ᱥᱩᱯᱟᱨᱥᱴᱟᱨ ᱠᱟᱱ ᱛᱟᱵᱚᱱᱟᱭ, ᱩᱱᱤ ᱜᱮ ᱞᱟᱹᱭ ᱟᱸᱡᱚᱢ ᱠᱟᱜ ᱵᱚᱱᱟᱭ, ᱥᱟᱸᱫᱮᱥ ᱮ ᱮᱢ ᱠᱟᱜ ᱵᱚᱱᱟᱭ᱾ ᱥᱩᱠ ᱟᱨ ᱫᱩᱠ ᱵᱟᱱᱟᱨ ᱜᱮᱭ ᱞᱟᱹᱭ ᱠᱟᱜ ᱵᱚᱱᱟᱭ᱾ ᱥᱩᱠ ᱫᱚ ᱱᱚᱣᱟ ᱠᱟᱱ ᱜᱮᱭᱟ ᱡᱮ ᱟᱵᱚ ᱱᱤᱛ ᱦᱚᱸ ᱢᱤᱫ ᱢᱚᱛ ᱢᱮᱱᱟᱜ ᱵᱚᱱᱟ᱾ ᱫᱩᱠ ᱫᱚ ᱱᱤᱭᱟᱹ ᱜᱮ ᱡᱮ ᱵᱚᱞᱮ ᱡᱟᱦᱟᱸ ᱵᱚᱱ ᱯᱳᱥᱴ ᱞᱮᱜᱼᱟ, ᱯᱳᱥᱴ ᱛᱟᱭᱚᱢ ᱥᱚᱨᱠᱟᱨ ᱫᱷᱟᱹᱨᱤᱡ ᱥᱮᱴᱮᱨ ᱮᱱᱟ, ᱢᱚᱱᱛᱨᱤ ᱫᱷᱟᱹᱨᱤᱡ ᱥᱮᱴᱮᱨ ᱮᱱᱟ, ᱮᱱᱛᱮ ᱨᱮᱦᱚᱸ ᱵᱟᱝ ᱠᱚ ᱢᱮᱫ ᱞᱩᱛᱩᱨ ᱵᱚᱱ ᱠᱟᱱᱟ᱾ ᱱᱚᱣᱟ ᱠᱟᱱ ᱜᱮᱭᱟ ᱫᱩᱠ ᱨᱮᱱᱟᱜ ᱠᱷᱚᱵᱚᱨ ᱫᱚ᱾ ᱛᱚ ᱱᱚᱣᱟ ᱠᱷᱟᱹᱛᱤᱨ ᱛᱮ ᱟᱵᱚ ᱮᱠᱚᱛᱟᱜ ᱦᱩᱭᱩᱜ ᱛᱟᱵᱚᱱᱟ, ᱮᱠᱚᱛᱟ ᱠᱟᱛᱮ ᱜᱟᱹᱰᱤ ᱮᱥᱮᱫ ᱦᱩᱭᱩᱜᱼᱟ, ᱰᱟᱦᱟᱨ ᱮᱥᱮᱫ ᱦᱩᱭᱩᱜᱼᱟ, ᱨᱳᱰ ᱡᱟᱢ ᱦᱩᱭᱩᱜᱼᱟ, ᱪᱟᱠᱟ ᱡᱟᱢ ᱦᱩᱭᱩᱜᱼᱟ, ᱥᱟᱱᱟᱢ ᱠᱤᱪᱷᱩ ᱠᱚᱨᱟᱣ ᱦᱩᱭᱩᱜ ᱛᱟᱵᱚᱱᱟ᱾ ᱠᱷᱟᱹᱞᱤ ᱥᱟᱱᱛᱟᱞ ᱢᱚᱛᱚᱭᱟᱜ ᱠᱟᱛᱷᱟ ᱫᱚ ᱵᱟᱹᱧ ᱢᱮᱱᱫᱟ ᱱᱟᱦᱟᱜ ᱱᱚᱰᱮ ᱫᱚ᱾ ᱤᱥᱟᱹᱭ, ᱵᱤᱸᱫᱤᱱ, ᱥᱟᱹᱨᱤ, ᱥᱟᱨᱱᱟ, ᱠᱩᱲᱢᱤ, ᱢᱟᱦᱟᱛᱚ, ᱱᱩᱠᱩ ᱥᱟᱱᱟᱢ ᱦᱚᱲ ᱢᱤᱞᱮᱛᱮ ᱟᱵᱚ ᱢᱤᱫ ᱡᱳᱴ ᱠᱟᱛᱮ ᱞᱟᱹᱲᱦᱟᱹᱭ ᱞᱟᱜᱟᱣ ᱵᱚᱱᱟ᱾ ᱛᱚᱵᱮ ᱟᱱᱮᱛᱮ ᱟᱥᱟᱢ ᱫᱤᱥᱚᱢ ᱨᱮ ᱡᱟᱦᱟᱸ ᱥᱮᱸᱜᱮᱞ ᱡᱩᱞᱩᱜ ᱠᱟᱱᱟ, ᱟᱹᱬᱤᱡᱚᱜᱼᱟ᱾ ᱯᱨᱮᱥᱟᱨ ᱮᱢ ᱠᱚ ᱦᱩᱭᱩᱜᱼᱟ᱾ ᱯᱨᱮᱥᱟᱨ ᱪᱮᱠᱟ ᱛᱮᱵᱚᱱ ᱵᱮᱱᱟᱣᱟ? ᱯᱨᱮᱥᱟᱨ ᱵᱮᱱᱟᱣ ᱞᱟᱹᱜᱤᱫ ᱛᱮ ᱟᱵᱚ ᱮᱠᱚᱛᱟᱜ ᱞᱟᱜᱟᱣ ᱵᱚᱱᱟ᱾ ᱯᱨᱮᱥᱟᱨ ᱵᱮᱱᱟᱣ ᱠᱟᱛᱮ ᱢᱚᱡᱽᱵᱩᱨ ᱠᱚᱣᱟ ᱵᱚᱱ ᱚᱸᱰᱮᱱ ᱠᱚ ᱡᱟᱦᱟᱸᱭ ᱱᱮᱛᱟ, ᱯᱩᱞᱤᱥ ᱯᱨᱚᱥᱟᱥᱚᱱ ᱢᱮᱱᱟᱜ ᱠᱚᱣᱟ, ᱛᱚᱵᱮ ᱟᱹᱱᱤᱡ ᱜᱮ ᱠᱟᱹᱢᱤ ᱦᱩᱭᱩᱜᱼᱟ, ᱵᱟᱠᱷᱟᱡ ᱵᱟᱝ ᱦᱩᱭᱩᱜᱼᱟ ᱵᱚᱭᱦᱟ ᱠᱚ᱾ ᱴᱷᱤᱠ ᱜᱮᱭᱟ, ᱛᱚ ᱪᱚᱞᱚ ᱮᱱᱠᱷᱟᱱ ᱵᱟᱠᱚᱥ ᱵᱟᱝ ᱠᱟᱛᱮ ᱩᱱᱤ ᱡᱟᱦᱟᱸᱭ ᱞᱚᱠᱷᱚᱱ ᱥᱚᱨᱮᱱ ᱟᱵᱚᱨᱮᱱ ᱥᱩᱯᱟᱨᱥᱴᱟᱨ ᱠᱟᱛᱷᱟ ᱢᱤᱫ ᱵᱟᱨ ᱠᱟᱛᱷᱟ ᱵᱚᱱ ᱟᱸᱡᱚᱢᱟ, ᱡᱟᱦᱟᱸ ᱫᱩᱠ ᱟᱨ ᱥᱩᱠ ᱨᱮᱱᱟᱜ ᱠᱟᱛᱷᱟ ᱱᱤᱭᱮ ᱛᱮ ᱦᱮᱡ ᱠᱟᱱ ᱛᱟᱵᱚᱱᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ᱾ ᱴᱷᱤᱠ ᱜᱮᱭᱟ? ᱡᱚᱦᱟᱨ ᱜᱟᱛᱮ ᱠᱚ, ᱤᱧ ᱞᱚᱠᱠᱷᱚᱱ ᱥᱚᱨᱮᱱ᱾ ᱛᱚ 27 ᱛᱟᱹᱨᱤᱠᱷ ᱦᱤᱞᱳᱜ ᱟᱥᱟᱢ ᱫᱤᱥᱚᱢ ᱨᱤᱱᱤᱡ ᱮᱠᱴᱚᱨ ᱯᱨᱤᱭᱚ ᱦᱮᱢᱵᱨᱚᱢ ᱥᱟᱶᱛᱮ ᱤᱧ, ᱟᱵᱚ ᱱᱚᱣᱟ ᱥᱳᱥᱟᱞ ᱢᱤᱰᱤᱭᱟ ᱛᱮ ᱡᱩᱲᱟᱹᱣ ᱟᱠᱟᱱ ᱡᱟᱦᱟᱸ ᱛᱤᱱᱟᱹᱜ ᱜᱮ ᱵᱚᱭᱦᱟ ᱢᱤᱥᱤ ᱢᱮᱱᱟᱜ ᱟᱠᱟᱫ ᱵᱚᱱᱟ, ᱥᱟᱱᱟᱢ ᱠᱚᱴᱷᱮᱱ ᱱᱚᱣᱟ ᱟᱨᱫᱟᱥ ᱛᱟᱦᱮᱸᱭᱮᱱᱟ ᱡᱮ ᱵᱟᱝᱢᱟ ᱡᱟᱦᱟᱸ ᱟᱵᱚ ᱟᱥᱟᱢ ᱫᱤᱥᱚᱢ ᱨᱮ ᱡᱟᱦᱟᱸ ᱟᱵᱚᱨᱮᱱ ᱟᱹᱫᱤᱵᱟᱹᱥᱤ ᱵᱚᱭᱦᱟ ᱠᱚ ᱡᱟᱦᱟᱸ ᱞᱮᱠᱟᱱ ᱫᱩᱠ ᱠᱚᱥᱴᱚ ᱨᱮᱠᱚ ᱯᱟᱲᱟᱣ ᱟᱠᱟᱱᱟ, ᱩᱱᱠᱩ ᱞᱟᱹᱜᱤᱫ ᱢᱤᱫᱴᱟᱝ ᱰᱤᱡᱤᱴᱟᱞ ᱯᱨᱚᱴᱮᱥᱴ ᱦᱩᱭᱩᱜ ᱢᱟ᱾ ᱟᱨ ᱰᱤᱡᱤᱴᱟᱞ ᱯᱨᱚᱴᱮᱥᱴ ᱨᱮ ᱥᱟᱹᱨᱤᱜᱮ ᱟᱵᱚ ᱱᱚᱣᱟ ᱵᱷᱟᱨᱚᱛ ᱫᱤᱥᱚᱢ ᱠᱷᱚᱱ ᱥᱟᱱᱟᱢ ᱴᱚᱴᱷᱟ ᱠᱷᱚᱱ ᱜᱮ ᱯᱨᱚᱴᱮᱥᱴ ᱧᱮᱞ ᱧᱟᱢ ᱮᱱᱟ᱾ ᱚᱱᱟ ᱞᱟᱹᱜᱤᱫ ᱥᱟᱱᱟᱢ ᱵᱚᱭᱦᱟ ᱠᱚ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱵᱚ ᱡᱟᱦᱟᱸ ᱞᱮᱠᱟ ᱥᱳᱥᱟᱞ ᱢᱤᱰᱤᱭᱟ ᱨᱮ ᱱᱤᱛᱚᱜ ᱯᱨᱚᱴᱮᱥᱴ ᱵᱚ ᱪᱟᱹᱞᱩ ᱠᱮᱜᱼᱟ, ᱫᱤᱥᱚᱢ ᱡᱟᱠ ᱨᱮ ᱥᱮ ᱵᱟᱝ ᱢᱳᱵᱟᱭᱤᱞ ᱥᱠᱨᱚᱞᱤᱝ ᱨᱮ ᱜᱚᱴᱟ ᱜᱮ ᱟᱵᱚ ᱠᱚᱣᱟᱜ ᱡᱟᱦᱟᱸ ᱟᱣᱟᱡᱽ ᱢᱮᱱᱟᱜᱼᱟ, ᱚᱱᱟ ᱥᱮᱴᱮᱨᱮᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱜᱚᱵᱷᱢᱮᱱᱴ ᱱᱚᱣᱟ ᱤᱫᱤ ᱠᱟᱛᱮ ᱱᱤᱛ ᱦᱟᱹᱵᱤᱡ ᱢᱤᱫ ᱢᱚᱪᱟ ᱵᱟᱭ ᱨᱟᱲᱟ ᱟᱠᱟᱫᱼᱟ᱾ ᱟᱵᱚ ᱫᱚ ᱜᱚᱵᱷᱢᱮᱱᱴ ᱴᱷᱮᱱ ᱱᱤᱱᱟᱹᱜ ᱜᱮᱵᱚ ᱟᱨᱫᱟᱥ ᱞᱮᱱᱟ ᱡᱮ ᱡᱟᱦᱟᱸ ᱛᱤᱱᱟᱹᱜ ᱜᱮ 30ᱴᱤ ᱯᱚᱨᱤᱵᱟᱨ ᱟᱥᱟᱢ ᱨᱮ ᱟᱛᱟᱨ ᱟᱠᱟᱱᱟ ᱠᱚ, ᱞᱚ ᱛᱚᱨᱚᱡ ᱟᱠᱟᱜᱼᱟ, ᱩᱱᱠᱩ ᱯᱚᱨᱤᱵᱟᱨ ᱪᱮᱫ ᱞᱮᱠᱟᱨᱮ ᱫᱚᱲᱦᱟ ᱟᱨᱦᱚᱸ ᱚᱲᱟᱜ ᱫᱩᱣᱟᱹᱨ ᱠᱚ ᱧᱟᱢᱟ, ᱞᱩᱜᱽᱲᱤ ᱞᱟᱯᱚ ᱠᱚ ᱧᱟᱢᱟ, ᱤᱥᱤᱱ ᱵᱟᱥᱟᱝ ᱨᱮᱱᱟᱜ ᱵᱮᱵᱚᱥᱛᱷᱟ ᱠᱚ ᱧᱟᱢᱟ, ᱥᱮ ᱜᱤᱫᱽᱨᱟᱹ ᱠᱚᱣᱟᱜ ᱥᱠᱩᱞ ᱰᱨᱮᱥ ᱥᱟᱨᱴᱤᱯᱷᱤᱠᱮᱴ ᱠᱚ ᱧᱟᱢᱟ, ᱱᱤᱭᱟᱹ ᱜᱮᱵᱚ ᱟᱨᱫᱟᱥ ᱞᱮᱱᱟ᱾ ᱟᱵᱚ ᱵᱚ ᱧᱮᱞᱮᱜᱼᱟ, ᱡᱩᱫᱤ ᱱᱚᱣᱟ ᱜᱮ ᱮᱴᱟᱜ ᱠᱚᱣᱟᱜ ᱠᱟᱹᱴᱤᱡ ᱠᱟᱹᱴᱤᱡ ᱠᱟᱛᱷᱟ ᱛᱟᱦᱮᱱᱟ, ᱱᱟᱥᱮ ᱱᱟᱥᱮ ᱠᱟᱛᱷᱟ ᱜᱮ ᱢᱤᱰᱤᱭᱟ ᱨᱮ ᱟᱹᱰᱤ ᱢᱟᱨᱟᱝ ᱠᱟᱛᱮ ᱠᱚ ᱫᱮᱠᱷᱟᱣᱟ, ᱟᱹᱰᱤᱜᱟᱱ ᱥᱚᱢᱚᱭ ᱠᱚ ᱦᱟᱛᱟᱣᱟ ᱢᱤᱫᱴᱟᱝ ᱱᱤᱭᱩᱡᱽ ᱠᱚᱵᱷᱟᱨ ᱞᱟᱹᱜᱤᱫ ᱛᱮ, ᱡᱮ ᱢᱤᱫᱴᱟᱝ ᱜᱟᱹᱭ ᱱᱚᱝᱠᱟᱱᱤᱡ ᱢᱤᱦᱩᱭ ᱦᱚᱯᱚᱱ ᱟᱠᱟᱫᱮᱭᱟ, ᱥᱮ ᱡᱟᱦᱟᱱᱟᱜ ᱠᱩᱪ ᱱᱟᱥᱮ ᱱᱟᱥᱮ ᱠᱟᱛᱷᱟ ᱜᱮ ᱢᱤᱰᱤᱭᱟ ᱨᱮ ᱟᱹᱰᱤᱜᱟᱱ ᱠᱟᱛᱷᱟ ᱪᱟᱞᱟᱜᱼᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚᱣᱟᱜ ᱩᱱᱟᱹᱜ ᱢᱟᱨᱟᱝ ᱠᱟᱛᱷᱟ ᱟᱵᱚ ᱥᱳᱥᱟᱞ ᱢᱤᱰᱤᱭᱟ ᱨᱮᱵᱚ ᱨᱟᱠᱟᱵ ᱠᱮᱜᱼᱟ, ᱧᱮᱞ ᱧᱟᱢᱚᱜ ᱠᱟᱱᱟ, ᱮᱱᱛᱮ ᱨᱮᱦᱚᱸ ᱱᱮᱥᱱᱟᱞ ᱢᱤᱰᱤᱭᱟ ᱟᱵᱚ ᱠᱚᱣᱟᱜ ᱫᱩᱠ ᱠᱚᱥᱴᱚ ᱮᱠᱟᱞ ᱜᱮ ᱵᱟᱭ ᱠᱚᱵᱷᱟᱨ ᱞᱮᱜᱼᱟ᱾ ᱟᱨ ᱡᱚᱛᱚ ᱠᱷᱚᱱ ᱢᱟᱨᱟᱝ ᱫᱩᱠ ᱱᱚᱣᱟ ᱵᱩᱡᱷᱟᱹᱜ ᱠᱟᱱᱟ ᱡᱮ ᱴᱷᱤᱠ ᱜᱮᱭᱟ, ᱢᱤᱰᱤᱭᱟ ᱟᱵᱚᱣᱟᱜ ᱠᱟᱛᱷᱟ ᱵᱟᱭ ᱥᱚᱫᱚᱨᱮᱜᱼᱟ, ᱴᱷᱤᱠ ᱜᱮᱭᱟ, ᱢᱮᱱᱠᱷᱟᱱ ᱡᱟᱦᱟᱸᱭ ᱥᱚᱨᱠᱟᱨ ᱟᱵᱚ ᱟᱵᱚᱣᱟᱜ ᱵᱷᱳᱴ ᱛᱮᱵᱚ ᱫᱩᱲᱩᱵ ᱟᱠᱟᱫ ᱠᱚᱣᱟ, ᱥᱮ ᱡᱟᱦᱟᱸᱭ ᱟᱵᱚᱨᱮᱱ ᱠᱟᱱᱟ ᱠᱚ, ᱩᱱᱠᱩ ᱦᱚᱸᱛᱚ ᱠᱚ ᱧᱮᱞᱮᱜᱼᱟ ᱟᱵᱚᱣᱟᱜ ᱫᱩᱠ, ᱥᱮ ᱟᱵᱚ ᱱᱤᱛᱚᱜ ᱪᱮᱫ ᱞᱮᱠᱟᱱ ᱯᱚᱡᱤᱥᱚᱱ ᱨᱮ ᱢᱮᱱᱟᱜ ᱟᱠᱟᱫ ᱵᱚᱱᱟ, ᱡᱚᱢᱟᱜ ᱧᱩᱣᱟᱜ ᱢᱮᱱᱟᱜᱼᱟ ᱥᱮ ᱵᱟᱝᱟ, ᱞᱩᱜᱽᱲᱤ ᱞᱟᱯᱚ ᱢᱮᱱᱟᱜᱼᱟ ᱥᱮ ᱵᱟᱝᱟ, ᱱᱚᱣᱟ ᱛᱚᱠᱚ ᱧᱮᱞ ᱧᱟᱢ ᱫᱟᱲᱮᱭᱟᱜ ᱠᱟᱱᱟ᱾ ᱢᱮᱱᱠᱷᱟᱱ ᱮᱱ ᱨᱮᱦᱚᱸ ᱠᱚ ᱛᱷᱤᱨ ᱠᱚᱜ ᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱩᱱᱫᱚ ᱟᱠᱚ ᱴᱷᱮᱱ ᱢᱤᱫᱴᱟᱝ ᱠᱨᱟᱭᱴᱮᱨᱤᱭᱟ ᱥᱮᱴᱮᱨᱚᱜ ᱠᱟᱱᱟ, ᱢᱤᱫᱴᱟᱝ ᱯᱚᱞᱤᱴᱤᱠᱟᱞ ᱠᱨᱟᱭᱴᱮᱨᱤᱭᱟ ᱠᱷᱟᱹᱛᱤᱨ ᱛᱮ ᱩᱱᱠᱩ ᱟᱵᱚ ᱞᱟᱹᱜᱤᱫ ᱛᱮ ᱵᱟᱠᱚ ᱨᱚᱲ ᱫᱟᱲᱮᱭᱟᱜ ᱠᱟᱱᱟ, ᱟᱣᱟᱡᱽ ᱵᱟᱠᱚ ᱩᱴᱷᱟᱹᱣ ᱫᱟᱲᱮᱭᱟᱜ ᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱟᱵᱚ ᱛᱟᱞᱟᱨᱮᱱ ᱦᱚᱲ ᱵᱟᱪᱷᱟᱣ ᱠᱟᱛᱮ ᱟᱵᱚ ᱢᱤᱫᱴᱟᱝ ᱯᱚᱫᱽ ᱨᱮᱵᱚ ᱫᱚᱦᱚᱭᱮᱫ ᱠᱚᱣᱟ ᱟᱨ ᱩᱱᱠᱩ ᱟᱵᱚ ᱞᱟᱹᱜᱤᱫ ᱜᱮ ᱢᱤᱫ ᱢᱚᱪᱟ ᱵᱟᱠᱚ ᱨᱚᱲ ᱫᱟᱲᱮᱭᱟᱜ ᱠᱟᱱᱟ᱾ ᱤᱧ ᱫᱚ ᱛᱤᱥᱦᱚᱸ ᱦᱤᱝᱥᱟ ᱨᱮᱱᱟᱜ ᱥᱮ ᱜᱚᱡ ᱜᱚᱯᱚᱡ ᱨᱮᱱᱟᱜ ᱠᱟᱛᱷᱟ ᱫᱚ ᱵᱟᱹᱧ ᱢᱮᱛᱟ ᱵᱚᱱᱟ, ᱪᱮᱫᱟᱜ ᱥᱮ ᱱᱚᱣᱟ ᱫᱚ ᱟᱵᱚᱣᱟᱜ ᱱᱤᱫᱟᱱ ᱫᱚ ᱵᱟᱝ ᱠᱟᱱᱟ᱾ ᱱᱤᱛᱚᱜ ᱟᱵᱚ ᱟᱹᱫᱤᱵᱟᱹᱥᱤ ᱜᱳ ᱵᱮᱠ ᱠᱚ ᱢᱮᱛᱟ ᱵᱚᱱ ᱠᱟᱱᱟ ᱟᱥᱟᱢ ᱫᱤᱥᱚᱢ ᱠᱷᱚᱱ᱾ ᱟᱨᱮ ᱢᱟᱲᱟᱝ ᱵᱩᱡᱷᱟᱹᱣ ᱢᱟ, ᱟᱹᱫᱤᱵᱟᱹᱥᱤ ᱨᱮᱭᱟᱜ ᱢᱤᱱᱤᱝ ᱪᱮᱫ ᱠᱟᱱᱟ? ᱟᱹᱫᱤᱵᱟᱹᱥᱤ, ᱡᱟᱦᱟᱸ ᱫᱚ ᱟᱹᱫᱤ ᱠᱟᱞ ᱠᱷᱚᱱ ᱠᱚ ᱡᱟᱦᱟᱸ ᱠᱚ ᱛᱟᱦᱮᱸ ᱦᱮᱡ ᱟᱠᱟᱱᱟ, ᱩᱱᱠᱩ ᱜᱮ ᱟᱹᱫᱤᱵᱟᱹᱥᱤ ᱠᱚ ᱢᱮᱛᱟ ᱠᱚᱣᱟ᱾ ᱛᱚ ᱟᱹᱫᱤᱵᱟᱹᱥᱤ ᱦᱚᱸᱠᱚ ᱢᱮᱛᱟ ᱵᱚᱱ ᱠᱟᱱᱟ, ᱜᱳ ᱵᱮᱠ ᱦᱚᱸᱠᱚ ᱢᱮᱛᱟ ᱵᱚᱱ ᱠᱟᱱᱟ᱾ ᱡᱩᱫᱤ ᱵᱚᱱ ᱧᱮᱞᱟ, ᱟᱹᱫᱤᱵᱟᱹᱥᱤ ᱫᱚ ᱟᱹᱰᱤ ᱥᱮᱫᱟᱭ ᱠᱷᱚᱱ ᱜᱮ ᱟᱵᱚ ᱡᱟᱦᱟᱸ ᱜᱮ ᱫᱤᱥᱚᱢ ᱨᱮᱱᱟᱜ ᱡᱟᱦᱟᱸ ᱴᱚᱴᱷᱟ ᱨᱮᱜᱮ ᱢᱮᱱᱟᱜ ᱟᱠᱟᱫ ᱵᱚᱱᱟ, ᱟᱵᱚ ᱫᱚ ᱡᱟᱦᱟᱸᱭᱟᱜ ᱵᱟᱹᱲᱤᱡ ᱥᱮ ᱠᱷᱚᱛᱤ ᱫᱚ ᱵᱟᱵᱚ ᱪᱟᱦᱟᱣᱟ᱾ ᱡᱚᱛᱚ ᱠᱚ ᱥᱟᱞᱟᱜ ᱱᱟᱯᱟᱭ ᱛᱮᱜᱮ ᱛᱟᱦᱮᱱ ᱨᱮᱱᱟᱜ ᱵᱚ ᱨᱤᱠᱟᱹᱭᱟ᱾ ᱢᱮᱱᱠᱷᱟᱱ ᱱᱤᱛᱚᱜ ᱟᱵᱚ ᱟᱹᱫᱤᱵᱟᱹᱥᱤ ᱠᱚ ᱪᱮᱛᱟᱱ ᱨᱮ ᱱᱩᱱᱟᱹᱜ ᱵᱟᱹᱲᱤᱡ ᱮᱴᱟᱜ ᱦᱚᱲᱟᱜ ᱪᱤᱠᱟᱹᱛᱮ ᱱᱚᱡᱚᱨ ᱯᱟᱲᱟᱜ ᱠᱟᱱᱟ? ᱢᱤᱫ ᱫᱚ ᱱᱚᱣᱟ ᱱᱚᱝᱠᱟ ᱦᱚᱸ ᱵᱩᱡᱷᱟᱹᱜ ᱠᱟᱱᱟ ᱡᱮ ᱱᱚᱣᱟ ᱫᱚ ᱢᱤᱫᱴᱟᱝ ᱯᱚᱞᱤᱴᱤᱠᱟᱞ ᱯᱨᱚᱯᱳᱜᱟᱱᱰᱟ ᱠᱟᱱᱟ᱾ ᱢᱮᱱᱠᱷᱟᱱ ᱩᱱᱟᱹᱜ ᱜᱟᱹᱦᱤᱨ ᱛᱮ ᱟᱵᱚ ᱵᱟᱵᱚ ᱩᱭᱦᱟᱹᱨ ᱫᱟᱲᱮᱭᱟᱜᱼᱟ, ᱵᱟᱵᱚ ᱵᱤᱪᱟᱹᱨ ᱫᱟᱲᱮᱭᱟᱜᱼᱟ᱾ ᱟᱨ ᱥᱟᱨᱟ ᱜᱷᱟᱱᱮ ᱤᱧᱟᱹᱜ ᱱᱚᱣᱟ ᱜᱮ ᱨᱚᱲ ᱛᱟᱦᱮᱱᱟ, ᱱᱚᱣᱟ ᱜᱮ ᱢᱮᱱ ᱛᱟᱦᱮᱱᱟ᱾ ᱟᱫᱚ ᱟᱵᱚ ᱵᱚᱭᱦᱟ ᱠᱚ ᱡᱟᱦᱟᱸ ᱞᱮᱠᱟ ᱰᱤᱡᱤᱴᱟᱞ ᱯᱨᱚᱴᱮᱥᱴ ᱵᱚ ᱪᱟᱹᱞᱩ ᱠᱮᱜᱼᱟ, ᱰᱤᱡᱤᱴᱟᱞ ᱢᱟᱫᱽᱫᱷᱚᱢ ᱛᱮᱵᱚ ᱢᱤᱫ ᱮᱱᱟ, ᱚᱱᱠᱟᱜᱮ ᱟᱵᱚ ᱛᱟᱞᱟ ᱨᱮᱦᱚᱸ ᱥᱟᱠᱪᱷᱟᱛ ᱥᱟᱹᱨᱤ ᱥᱟᱹᱨᱤ ᱡᱩᱢᱤᱫ ᱛᱟᱦᱮᱱ ᱢᱟ, ᱜᱚᱯᱲᱚ ᱛᱟᱦᱮᱱ ᱢᱟ᱾ ᱛᱚᱵᱮ ᱟᱵᱚ ᱜᱚᱵᱷᱢᱮᱱᱴ ᱴᱷᱮᱱ ᱠᱷᱚᱱ ᱥᱮ ᱟᱵᱚᱣᱟᱜ ᱡᱟᱦᱟᱸ ᱦᱚᱠ ᱚᱫᱷᱤᱠᱟᱨ ᱛᱟᱦᱮᱱᱟ, ᱚᱱᱟ ᱞᱟᱹᱜᱤᱫ ᱠᱟᱛᱷᱟ ᱵᱚ ᱨᱟᱠᱟᱵ ᱫᱟᱲᱮᱭᱟᱜᱼᱟ᱾ ᱱᱤᱛᱚᱜ ᱯᱨᱤᱭᱚ ᱵᱟᱹᱵᱩ ᱛᱤᱠᱤᱱᱟᱜ ᱮᱠᱟᱣᱩᱱᱴ ᱨᱮ ᱠᱤᱪᱷᱩᱜᱟᱱ ᱰᱚᱱᱮᱥᱚᱱ ᱥᱮᱴᱮᱨ ᱟᱠᱟᱱᱟ᱾ ᱥᱟᱱᱟᱢ ᱦᱟᱱᱛᱮ ᱱᱟᱛᱮ ᱠᱷᱚᱱ ᱜᱚᱲᱚ ᱠᱚ ᱵᱷᱮᱡᱟ ᱟᱠᱟᱫᱼᱟ, ᱚᱱᱟ ᱞᱟᱹᱜᱤᱫ ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱨ ᱰᱚᱱᱮᱥᱚᱱ ᱱᱤᱱᱟᱹᱜ ᱥᱮᱴᱮᱨ ᱟᱠᱟᱱᱟ ᱡᱮ ᱚᱱᱟ ᱰᱚᱱᱮᱥᱚᱱ ᱛᱮ ᱟᱵᱚᱨᱮᱱ ᱵᱤᱴᱤ ᱠᱚ, ᱵᱟᱹᱵᱩ ᱠᱚ ᱡᱟᱦᱟᱸ ᱥᱠᱩᱞ ᱠᱚ ᱦᱤᱡᱩᱜ ᱥᱮᱱᱚᱜ ᱠᱟᱱ ᱫᱚ, ᱩᱱᱠᱩᱣᱟᱜ ᱰᱨᱮᱥ ᱟᱵᱚ ᱵᱚ ᱠᱤᱨᱤᱧ ᱫᱟᱲᱮᱭᱟᱠᱚᱣᱟ᱾ ᱵᱟᱹᱭ ᱵᱟᱹᱭᱛᱮ ᱥᱟᱱᱟᱢ ᱟᱵᱚ ᱛᱮᱦᱚᱸ ᱟᱹᱨᱩ ᱯᱷᱮᱨᱟᱣ ᱨᱮᱱᱟᱜ ᱵᱚ ᱪᱮᱥᱴᱟᱭᱟ᱾ ᱥᱚᱨᱠᱟᱨᱮ ᱮᱢᱟ ᱵᱚᱱᱟ, ᱵᱟᱭ ᱮᱢᱟ ᱵᱚᱱᱟ, ᱚᱱᱟ ᱢᱟ ᱥᱚᱨᱠᱟᱨ ᱪᱮᱛᱟᱱ ᱨᱮᱱᱟᱜ ᱠᱟᱛᱷᱟ ᱠᱟᱱᱟ᱾ ᱥᱚᱨᱠᱟᱨ ᱴᱷᱮᱱ ᱡᱟᱦᱟᱸ ᱟᱵᱚᱣᱟᱜ ᱢᱟᱝ ᱫᱚᱦᱚ ᱨᱮᱱᱟᱜ ᱢᱮᱱᱟᱜᱼᱟ, ᱚᱱᱟ ᱫᱚᱵᱚ ᱫᱚᱦᱚ ᱡᱩᱛ ᱟᱠᱟᱜᱼᱟ᱾ ᱢᱟ ᱮᱱᱠᱷᱟᱱ ᱡᱩᱢᱤᱫ ᱨᱮᱵᱚ ᱛᱟᱦᱮᱱᱟ, ᱢᱤᱫ ᱨᱮᱵᱚ ᱛᱟᱦᱮᱱᱟ, ᱱᱤᱭᱟᱹ ᱜᱮ ᱢᱮᱱ ᱠᱟᱛᱮ ᱱᱚᱣᱟ ᱵᱷᱤᱰᱤᱭᱳᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱞᱟᱠᱷᱟᱱ ᱥᱚᱨᱮᱱᱟᱜ, ᱟᱯᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱛᱤᱱᱟᱹᱜ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ᱾ ᱛᱮᱦᱮᱧ ᱞᱟᱠᱷᱟᱱ ᱥᱚᱨᱮᱱ ᱪᱮᱥᱴᱟ ᱠᱟᱱᱟᱭ ᱥᱮ ᱯᱨᱤᱭᱚ ᱦᱮᱢᱵᱨᱚᱢ ᱟᱵᱚᱨᱮᱱ ᱥᱩᱯᱟᱨᱥᱴᱟᱨ, ᱩᱱᱤ ᱦᱚᱸ ᱪᱮᱥᱴᱟ ᱠᱟᱱᱟ ᱡᱮ ᱟᱵᱚ ᱥᱟᱱᱛᱟᱞ ᱦᱚᱯᱚᱱ ᱪᱮᱠᱟ ᱛᱮᱵᱚᱱ ᱮᱠᱚᱛᱟ᱾ ᱛᱚ ᱚᱱᱟᱜᱮ ᱡᱟᱦᱟᱸᱭ ᱥᱩᱯᱟᱨᱥᱴᱟᱨ ᱢᱮᱱᱟᱜ ᱯᱮᱭᱟ, ᱡᱚᱛᱚ ᱥᱩᱯᱟᱨᱥᱴᱟᱨ ᱥᱮ ᱴᱷᱮᱱ ᱱᱚᱣᱟ ᱜᱮ ᱟᱨᱫᱟᱥ ᱛᱟᱦᱮᱱ ᱠᱟᱱᱟ, ᱡᱟᱦᱟᱸ ᱞᱮᱠᱟ ᱟᱵᱚᱨᱮᱱ ᱥᱩᱯᱟᱨᱥᱴᱟᱨ ᱯᱨᱤᱭᱚ ᱦᱮᱢᱵᱨᱚᱢ, ᱥᱩᱯᱟᱨᱥᱴᱟᱨ ᱞᱟᱠᱷᱟᱱ ᱥᱚᱨᱮᱱ ᱠᱤᱱ ᱠᱟᱫᱟᱢ ᱠᱤᱱ ᱨᱟᱠᱟᱵ ᱟᱠᱟᱫ, ᱴᱷᱤᱠ ᱱᱚᱝᱠᱟ ᱜᱮ ᱟᱯᱮ ᱦᱚᱸ ᱜᱚᱲᱚ ᱥᱟᱯᱳᱨᱴ ᱮᱢᱚᱜᱚᱜ ᱯᱮ, ᱛᱟᱠᱮ ᱛᱟᱭᱚᱢ ᱫᱟᱨᱟᱢ ᱡᱟᱵ ᱟᱯᱮᱭᱟᱜ ᱯᱷᱤᱞᱢ ᱥᱮ ᱮᱞᱵᱟᱢ ᱯᱨᱚᱢᱳᱴ ᱦᱩᱭᱩᱜᱼᱟ, ᱟᱞᱮ ᱫᱤᱥᱚᱢ ᱦᱚᱲ ᱢᱤᱞᱮ ᱛᱮᱞᱮ ᱯᱨᱚᱢᱳᱴᱟ᱾ ᱜᱚᱲᱚ ᱥᱟᱯᱳᱨᱴ ᱮᱢᱚᱜ ᱯᱮ ᱵᱚᱭᱦᱟ᱾ ᱟᱨ ᱫᱤᱥᱚᱢ ᱨᱮᱱ ᱡᱟᱦᱟᱸᱭ ᱥᱚᱝᱜᱚᱴᱷᱚᱱ ᱢᱮᱱᱟᱜ ᱯᱮᱭᱟ, ᱟᱯᱮ ᱴᱷᱮᱱ ᱦᱚᱸ ᱱᱮᱦᱚᱨ ᱟᱨᱫᱟᱥ ᱛᱟᱦᱮᱱ ᱠᱟᱱᱟ, ᱛᱮᱦᱮᱧ ᱜᱚᱲᱚᱜ ᱛᱟᱵᱚᱱ ᱯᱮ, ᱥᱟᱱᱟᱢ ᱦᱚᱲ ᱢᱤᱞᱮ ᱛᱮ ᱱᱚᱣᱟ ᱵᱚᱱ ᱟᱥᱟᱢ ᱨᱮᱱ ᱦᱚᱲ ᱵᱚᱱ ᱩᱫᱽᱫᱷᱟᱨ ᱠᱚᱣᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾